ᱥᱤᱵᱩ ᱥᱚᱨᱮᱱ ᱞᱟᱹᱴᱩᱭᱤᱡ ᱠᱤ ᱢᱮᱱᱛᱮ JAM party ᱵᱚᱫᱚᱞ ᱠᱮᱫᱟ᱾ ᱦᱮᱸ ᱜᱟᱛᱮ ᱠᱚ, ᱥᱟᱹᱨᱤ ᱜᱮᱯᱮ ᱟᱸᱡᱚᱢ ᱮᱫᱟ, JAM party Sibu Soren ᱨᱮᱱ ᱠᱤᱢᱤᱱ ᱛᱮ ᱞᱟᱹᱴᱩᱭᱤᱡ ᱠᱤᱢᱤᱱ ᱛᱮ ᱯᱟᱨᱴᱤ ᱵᱚᱫᱚᱞ ᱠᱮᱫᱟ᱾ ᱪᱮᱫᱟᱜ? ᱛᱚ ᱪᱚᱞᱚ ᱭᱟᱨ ᱜᱟᱛᱮ ᱠᱚ, ᱚᱱᱟ ᱪᱮᱫᱟᱜ ᱯᱟᱨᱴᱤ ᱵᱚᱫᱚᱞ ᱠᱮᱫᱟ, ᱚᱱᱟ ᱠᱚ ᱵᱟᱲᱟᱭ ᱞᱟᱹᱜᱤᱫ ᱛᱮ ᱵᱷᱤᱰᱤᱭᱳ ᱨᱮ ᱥᱟᱵ ᱠᱟᱡᱟᱠ ᱠᱟᱛᱮ ᱯᱮ ᱛᱟᱦᱮᱱ ᱛᱟᱵᱚᱱᱟ, ᱟᱨᱤᱧ ᱵᱟᱲᱟᱭ ᱦᱚᱪᱚ ᱯᱮᱭᱟ᱾ ᱟᱨ ᱡᱩᱫᱤ ᱡᱟᱦᱟᱸᱭ ᱜᱟᱛᱮ ᱱᱟᱣᱟ ᱜᱮᱯᱮ ᱛᱟᱦᱮᱱᱟ, ᱛᱟᱦᱞᱮ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱞᱟᱭᱤᱠ ᱛᱟᱵᱚᱱ ᱯᱮ, ᱟᱨ ᱠᱚᱢᱮᱱᱴ ᱛᱟᱵᱚᱱ ᱯᱮ, ᱟᱨ ᱥᱮᱭᱟᱨ ᱛᱟᱵᱚᱱ ᱯᱮ᱾ ᱪᱚᱞᱚ ᱭᱟᱨ ᱜᱟᱛᱮ ᱠᱚ, ᱡᱟᱹᱥᱛᱤ ᱵᱟᱝ ᱵᱟᱠᱣᱟᱥ ᱠᱟᱛᱮ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱪᱚᱞᱚ, ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱱᱟᱣᱟ ᱵᱷᱤᱰᱤᱭᱳ ᱱᱤᱭᱮ ᱛᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱟᱯᱮ ᱨᱮᱱ ᱜᱟᱛᱮ ᱨᱚᱵᱤᱱ ᱴᱩᱰᱩ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚᱧ ᱵᱟᱲᱟᱭ ᱦᱚᱪᱚ ᱵᱚᱱᱟ ᱡᱮ ᱚᱠᱟ ᱞᱮᱠᱟᱛᱮ ᱥᱤᱵᱩ ᱥᱚᱨᱮᱱ ᱨᱮᱱ ᱞᱟᱹᱴᱩᱭᱤᱡ ᱠᱤᱢᱤᱱ ᱛᱮ JAM party ᱠᱷᱚᱡ ᱩᱰᱩᱠ ᱠᱟᱛᱮ BJP ᱨᱮ ᱡᱚᱭᱮᱱ ᱮ ᱮᱢ ᱠᱮᱫᱟ᱾ ᱴᱷᱤᱠ ᱜᱮᱭᱟ ᱜᱟᱛᱮ ᱠᱚ, ᱪᱚᱞᱚ ᱭᱟᱨ ᱜᱟᱛᱮ ᱠᱚ, ᱱᱚᱣᱟ ᱵᱷᱤᱰᱤᱭᱳ ᱥᱟᱵ ᱠᱟᱡᱟᱠ ᱠᱟᱛᱮ ᱯᱮ ᱛᱟᱦᱮᱱ ᱛᱟᱵᱚᱱᱟ, ᱟᱨ ᱯᱮ ᱟᱸᱡᱚᱢ ᱛᱟᱵᱚᱱᱟ, ᱟᱨ ᱯᱮ ᱧᱮᱞ ᱛᱟᱵᱚᱱᱟ᱾ ᱛᱚ ᱠᱟᱛᱷᱟ ᱫᱚ ᱦᱩᱭᱩᱜ ᱠᱟᱱᱟ ᱜᱟᱛᱮ ᱠᱚ, ᱥᱤᱵᱩ ᱥᱚᱨᱮᱱ ᱡᱟᱦᱟᱸᱭ ᱵᱚᱱ ᱪᱤᱱᱦᱟᱹᱣ ᱠᱟᱫᱮᱭᱟ ᱡᱷᱟᱲᱠᱷᱚᱸᱰ ᱨᱮᱱ, ᱡᱟᱦᱟᱸᱭ ᱫᱚ ᱜᱩᱨᱩᱡᱤ ᱢᱮᱱᱛᱮ ᱦᱚᱸᱵᱚᱱ ᱪᱤᱱᱦᱟᱹᱣ ᱠᱟᱫᱮᱭᱟ᱾ ᱛᱚ ᱭᱟᱨ ᱜᱟᱛᱮ ᱠᱚ, ᱱᱩᱭ ᱜᱩᱨᱩᱡᱤ ᱢᱮᱱᱛᱮ ᱵᱚᱱ ᱪᱤᱱᱦᱟᱹᱣ ᱠᱟᱫᱮᱭᱟ, ᱛᱚ ᱩᱱᱤ ᱨᱮᱱ ᱦᱚᱯᱚᱱ ᱛᱮ ᱢᱮᱱᱟᱜ ᱠᱚᱣᱟ ᱯᱮᱭᱟ᱾ ᱛᱚ ᱯᱮᱭᱟ ᱢᱚᱫᱽᱫᱷᱮ ᱨᱮ ᱞᱟᱹᱴᱩᱭᱤᱡ ᱦᱚᱯᱚᱱ ᱛᱮ ᱚᱠᱚᱭᱴᱟᱜ ᱠᱟᱱᱟᱭ ᱱᱟᱦᱟᱜ? ᱛᱚ ᱞᱟᱹᱴᱩᱭᱤᱡ ᱦᱚᱯᱚᱱ ᱛᱮ ᱨᱮᱱ ᱵᱟᱹᱦᱩ ᱠᱩᱲᱤ ᱡᱮᱴᱟ ᱥᱤᱵᱩ ᱥᱚᱨᱮᱱ ᱨᱮᱱ ᱠᱤᱢᱤᱱ ᱛᱮ ᱥᱤᱛᱟ ᱥᱚᱨᱮᱱ ᱫᱚ, ᱴᱷᱤᱠ ᱜᱮᱭᱟ᱾ ᱟᱨ ᱫᱤᱛᱤᱭᱚ ᱠᱚᱲᱟ ᱡᱮᱴᱟ ᱢᱮᱱᱟᱭᱟ, ᱫᱤᱛᱤᱭᱚ ᱠᱚᱲᱟ ᱫᱚ ᱦᱩᱭᱩᱜ ᱠᱟᱱᱟ ᱦᱮᱢᱚᱱᱛ ᱥᱚᱨᱮᱱ, ᱴᱷᱤᱠ ᱜᱮᱭᱟ ᱜᱟᱛᱮ ᱠᱚ᱾ ᱟᱨ ᱛᱨᱤᱛᱤᱭᱚ ᱠᱚᱲᱟ ᱫᱚ ᱦᱩᱭᱩᱜ ᱠᱟᱱᱟ ᱵᱟᱥᱟᱱᱛ ᱥᱚᱨᱮᱱ᱾ ᱟᱨ ᱦᱮᱢᱚᱱᱛ ᱥᱚᱨᱮᱱ ᱨᱮᱱ ᱵᱟᱹᱦᱩ ᱠᱩᱲᱤ ᱫᱚ ᱦᱩᱭᱩᱜ ᱠᱟᱱᱟ ᱠᱚᱞᱯᱚᱱᱟ ᱥᱚᱨᱮᱱ, ᱴᱷᱤᱠ ᱜᱮᱭᱟ ᱜᱟᱛᱮ ᱠᱚ᱾ ᱛᱚ ᱭᱟᱨ ᱜᱟᱛᱮ ᱠᱚ, ᱱᱚᱣᱟ ᱫᱚ ᱟᱹᱰᱤ ᱦᱟᱦᱟᱲᱟ ᱠᱟᱛᱷᱟ ᱠᱟᱱᱟ ᱡᱮ ᱢᱤᱫᱴᱮᱡ ᱚᱲᱟᱜ ᱨᱮᱱᱟᱜ ᱯᱟᱨᱴᱤ, ᱢᱤᱫᱴᱮᱡ ᱯᱷᱮᱢᱮᱞᱤ ᱢᱚᱫᱽᱫᱷᱮ ᱠᱷᱚᱡ ᱛᱤᱦᱤᱧ ᱠᱚ ᱩᱰᱩᱠ ᱠᱟᱛᱮ ᱠᱚ ᱵᱷᱮᱜᱟᱨ ᱪᱟᱵᱟᱭᱮᱱᱟ᱾ ᱢᱤᱫᱴᱮᱡ ᱦᱟᱦᱟᱲᱟ ᱠᱟᱛᱷᱟ ᱟᱨ ᱟᱹᱰᱤ ᱫᱩᱠᱡᱚᱱᱚᱠ ᱠᱟᱛᱷᱟ ᱠᱟᱱᱟ, ᱠᱟᱨᱚᱱ ᱢᱤᱫᱴᱮᱡ ᱥᱚᱝᱥᱟᱨ ᱠᱷᱚᱡ ᱢᱤᱫ ᱦᱚᱲ ᱡᱩᱫᱤ ᱵᱷᱮᱜᱟᱨ ᱞᱮᱱᱠᱷᱟᱡ, ᱮᱴᱟᱜ ᱰᱟᱦᱟᱨ ᱛᱮ ᱛᱟᱲᱟᱢ ᱞᱮᱠᱷᱟᱡ ᱫᱚ ᱪᱮᱫ ᱞᱮᱠᱟ ᱵᱮᱛᱷᱟ ᱟᱹᱭᱠᱟᱹᱜᱼᱟ, ᱚᱱᱟ ᱫᱚ ᱚᱠᱚᱭ ᱠᱚ ᱵᱩᱡᱷᱟᱹᱣ ᱠᱟᱜᱼᱟ, ᱩᱱᱠᱩ ᱠᱚ ᱵᱟᱲᱟᱭᱟ᱾ ᱛᱚ ᱚᱱᱟᱜᱤᱧ ᱢᱮᱱᱟ ᱜᱟᱛᱮ ᱠᱚ, ᱛᱚ ᱩᱱᱤ ᱪᱮᱫᱟᱜ ᱯᱟᱨᱴᱤᱭ ᱵᱚᱫᱚᱞ ᱠᱮᱫᱟ? ᱛᱚ ᱤᱧ ᱞᱟᱹᱭ ᱟᱵᱚᱱ ᱠᱟᱱᱟ ᱟᱨ ᱟᱸᱡᱚᱢ ᱛᱟᱵᱚᱱ ᱯᱮ᱾ ᱛᱚ ᱭᱟᱨ ᱜᱟᱛᱮ ᱠᱚ, ᱵᱟᱝᱢᱟ ᱵᱚᱞᱮ ᱥᱤᱛᱟ ᱥᱚᱨᱮᱱ ᱡᱮᱴᱟ ᱢᱮᱱᱟᱭᱟ, ᱥᱤᱵᱩ ᱥᱚᱨᱮᱱ ᱠᱤᱢᱤᱱ ᱛᱮ, ᱩᱱᱤᱭᱟᱜ ᱢᱚᱪᱟ ᱠᱷᱚᱡ ᱜᱮ ᱵᱟᱲᱟᱭᱚᱜ ᱠᱟᱱᱟ ᱡᱮ ᱵᱟᱝᱢᱟ ᱵᱚᱞᱮ ᱯᱮᱯᱮ ᱫᱷᱚᱢ ᱱᱚᱝᱠᱟ ᱡᱟᱢᱟ ᱵᱚᱞᱮ ᱢᱤᱫᱴᱮᱡ ᱡᱟᱭᱜᱟ ᱢᱮᱱᱟᱜᱼᱟ᱾ ᱛᱚ ᱡᱟᱢᱟ ᱠᱷᱚᱡ ᱯᱮᱯᱮ ᱫᱷᱚᱢ ᱵᱤᱫᱷᱟᱭᱚᱠ ᱮ ᱛᱤᱸᱜᱩ ᱟᱠᱟᱱᱟ, ᱡᱤᱛᱟᱹᱣ ᱟᱠᱟᱱᱟ, ᱵᱤᱫᱷᱟᱭᱚᱠ ᱮ ᱛᱟᱦᱮᱸ ᱪᱩᱠᱟᱹᱣ ᱟᱠᱟᱱᱟ᱾ ᱴᱷᱤᱠ ᱜᱮᱭᱟ ᱜᱟᱛᱮ ᱠᱚ᱾ ᱟᱨ ᱠᱟᱛᱷᱟᱭ ᱵᱟᱝᱢᱟ ᱥᱤᱛᱟ ᱥᱚᱨᱮᱱ ᱫᱚ ᱱᱚᱣᱟᱭ ᱢᱮᱱ ᱦᱚᱪᱚᱭᱮᱫᱟ, ᱱᱚᱣᱟᱭ ᱢᱮᱱ ᱦᱚᱪᱚᱭᱮᱫᱟ ᱡᱮ ᱵᱚᱞᱮ ᱦᱮᱢᱚᱱᱛ ᱥᱚᱨᱮᱱ ᱫᱚ ᱡᱮ ᱦᱚᱸᱜᱼᱚᱭ ᱯᱟᱸᱪ ᱫᱚᱢ ᱵᱤᱫᱷᱟᱭᱚᱠ ᱮ ᱛᱤᱸᱜᱩᱭᱮᱱᱟ, ᱯᱟᱸᱪ ᱫᱚᱢ ᱮ ᱡᱤᱛᱟᱹᱣ ᱮᱱᱟ, ᱯᱟᱸᱪ ᱫᱚᱢ ᱵᱤᱫᱷᱟᱭᱚᱠ ᱮ ᱛᱤᱸᱜᱩᱭᱮᱱᱟ, ᱛᱟᱨᱯᱚᱨᱮ ᱠᱷᱟᱡ ᱜᱮ ᱢᱚᱱᱛᱨᱤ ᱯᱚᱫᱮ ᱧᱟᱢ ᱠᱮᱫᱟ᱾ ᱴᱷᱤᱠ ᱜᱮᱭᱟ᱾ ᱛᱚ ᱱᱚᱜᱼᱚ ᱱᱚᱰᱮ ᱠᱟᱱᱟ ᱦᱟᱸᱜ ᱟᱥᱚᱞ ᱜᱷᱚᱴᱚᱱᱟᱴᱟ ᱫᱚ᱾ ᱛᱚ ᱱᱚᱜᱼᱚᱭ ᱡᱮ ᱦᱮᱢᱚᱱᱛ ᱥᱚᱨᱮᱱ ᱯᱟᱸᱪ ᱫᱚᱢ, ᱢᱚᱬᱮ ᱫᱚᱢ, ᱴᱷᱤᱠ ᱜᱮᱭᱟ, ᱯᱟᱸᱪ ᱫᱚᱢ ᱢᱚᱬᱮ ᱫᱚᱢ ᱤᱱᱟᱹ ᱠᱟᱛᱷᱟ ᱠᱟᱱ ᱜᱮᱭᱟ᱾ ᱛᱚ ᱯᱟᱸᱪ ᱫᱚᱢ ᱢᱚᱬᱮ ᱫᱚᱢ ᱤᱱᱟᱹ ᱠᱟᱛᱷᱟ ᱠᱟᱱ ᱜᱮᱭᱟ᱾ ᱛᱚ ᱠᱟᱛᱷᱟ ᱦᱩᱭᱩᱜ ᱠᱟᱱᱟ, ᱢᱚᱬᱮ ᱫᱚᱢ ᱵᱤᱫᱷᱟᱭᱚᱠ ᱛᱤᱸᱜᱩ ᱠᱟᱛᱮ ᱢᱚᱱᱛᱨᱤ ᱯᱚᱫ ᱮ ᱧᱟᱢ ᱠᱮᱫᱟ᱾ ᱛᱚ ᱩᱱᱤ ᱥᱤᱛᱟ ᱥᱚᱨᱮᱱᱟᱜ ᱠᱟᱛᱷᱟ ᱡᱮᱴᱟ ᱢᱮᱱᱟᱭᱟ, ᱫᱩᱨᱜᱟ ᱥᱚᱨᱮᱱ ᱨᱮᱱ ᱵᱟᱹᱦᱩ ᱠᱩᱲᱤ ᱡᱮᱴᱟ ᱥᱤᱵᱩ ᱥᱚᱨᱮᱱ ᱨᱮᱱ ᱠᱤᱢᱤᱱ ᱛᱮ, ᱛᱚ ᱩᱱᱤ ᱢᱮᱱᱫᱟ ᱡᱮ ᱵᱚᱞᱮ ᱤᱧ ᱫᱚ ᱵᱤᱫᱷᱟᱭᱚᱠ ᱤᱱᱟᱹᱜ ᱫᱤᱱ ᱠᱷᱚᱱ ᱤᱧ ᱛᱟᱦᱮᱸᱭᱮᱱᱟ, ᱛᱚ ᱤᱧ ᱫᱚ ᱢᱚᱱᱛᱨᱤ ᱯᱚᱫ ᱫᱚ ᱵᱟᱠᱚ ᱮᱢᱟᱣᱟᱫᱤᱧᱟ᱾ ᱴᱷᱤᱠ ᱜᱮᱭᱟ ᱜᱟᱛᱮ ᱠᱚ, ᱢᱚᱱᱛᱨᱤ ᱯᱚᱫ ᱫᱚ ᱵᱟᱠᱚ ᱮᱢᱟᱣᱟᱫᱤᱧᱟ᱾ ᱛᱚ ᱦᱮᱸ ᱱᱤᱭᱟᱹ ᱠᱟᱱ ᱜᱮᱭᱟ ᱠᱟᱛᱷᱟ ᱫᱚ᱾ ᱛᱚ ᱚᱱᱟ ᱠᱟᱨᱚᱱ ᱛᱮᱜᱮ ᱜᱟᱛᱮ ᱠᱚ ᱱᱩᱭ ᱫᱚ JAM party ᱟᱲᱟᱜ ᱜᱤᱰᱤ ᱠᱟᱛᱮ ᱱᱤᱛᱚᱝ ᱫᱚ BJP party ᱥᱮᱫ ᱮ ᱵᱚᱞᱚ ᱟᱠᱟᱱᱟ᱾ ᱴᱷᱤᱠ ᱜᱮᱭᱟ ᱜᱟᱛᱮ ᱠᱚ᱾ ᱟᱨ ᱚᱱᱠᱟ ᱦᱚᱸ ᱵᱟᱲᱟᱭᱚᱜ ᱠᱟᱱᱟ, ᱱᱩᱭ ᱡᱮᱴᱟ ᱟᱵᱚᱨᱮᱱ ᱥᱤᱛᱟ ᱥᱚᱨᱮᱱ ᱢᱮᱱᱟᱭᱟ, ᱛᱚ ᱩᱱᱤ ᱨᱮᱱ ᱢᱟ ᱫᱩᱨᱜᱟ ᱥᱚᱨᱮᱱ, ᱥᱤᱛᱟ ᱥᱚᱨᱮᱱ, ᱩᱱᱠᱤᱱ ᱨᱮᱱ ᱜᱤᱫᱽᱨᱟᱹ ᱢᱮᱱᱟᱜ ᱠᱚᱣᱟ, ᱠᱩᱲᱤ ᱜᱤᱫᱽᱨᱟᱹ ᱯᱮᱭᱟ ᱢᱮᱱᱟᱜ ᱠᱚᱣᱟ᱾ ᱴᱷᱤᱠ ᱜᱮᱭᱟ᱾ ᱟᱨ ᱱᱤᱛᱚᱝ ᱫᱚ ᱪᱩᱱᱟᱵ ᱡᱮᱴᱟ ᱦᱤᱡᱩᱜᱚᱜ ᱠᱟᱱ ᱛᱟᱵᱚᱱᱟ ᱱᱟᱦᱟᱜ, ᱱᱚᱣᱟ ᱪᱩᱱᱟᱵ ᱨᱮᱫᱚ ᱯᱷᱟᱭᱤᱴ ᱫᱚ ᱪᱟᱞᱟᱜ ᱛᱟᱹᱠᱤᱱᱟ ᱦᱮᱢᱟᱱᱛ ᱥᱚᱨᱮᱱ ᱨᱮᱱ ᱵᱟᱹᱦᱩ ᱠᱩᱲᱤ ᱠᱚᱞᱯᱚᱱᱟ ᱥᱚᱨᱮᱱ ᱟᱨ ᱫᱩᱨᱜᱟ ᱥᱚᱨᱮᱱ ᱨᱮᱱ ᱵᱟᱹᱦᱩ ᱠᱩᱲᱤ, ᱡᱮᱴᱟ ᱥᱤᱛᱟ ᱥᱚᱨᱮᱱ᱾ ᱴᱷᱤᱠ ᱜᱮᱭᱟ ᱜᱟᱛᱮ ᱠᱚ᱾ ᱟᱨ ᱦᱮᱢᱚᱱᱛ ᱥᱚᱨᱮᱱ ᱢᱟᱵᱚᱱ ᱵᱟᱲᱟᱭ ᱠᱟᱫᱮ ᱜᱮᱭᱟ, ᱡᱮᱞᱮ ᱤᱰᱤ ᱜᱨᱮᱯᱛᱟᱨ, ᱱᱤᱭᱟᱹ ᱞᱟᱦᱟ ᱱᱤᱭᱩᱡᱽ ᱠᱚᱵᱚᱱ ᱯᱟᱲᱦᱟᱣ ᱵᱟᱲᱟ ᱟᱠᱟᱫᱼᱟ, ᱧᱮᱞ ᱵᱟᱲᱟ ᱟᱠᱟᱫᱼᱟ ᱵᱚᱱ ᱡᱮ ᱪᱮᱫ ᱞᱮᱠᱟ ᱪᱤᱠᱟᱭᱱᱟ ᱵᱟᱝ ᱪᱤᱠᱟᱭᱱᱟ, ᱚᱠᱟᱨᱮ ᱢᱮᱱᱟᱭᱟ᱾ ᱱᱤᱛᱚᱝ ᱫᱚ ᱵᱚᱨᱛᱚᱢᱟᱱ ᱫᱚ ᱦᱮᱢᱚᱱᱛ ᱥᱚᱨᱮᱱ ᱢᱚᱦᱟᱥᱚᱭ ᱫᱚ ᱱᱤᱛᱚᱝ ᱫᱚ ᱵᱟᱹᱱᱩᱭᱟ ᱚᱲᱟᱜ ᱨᱮᱫᱚ᱾ ᱡᱟᱭᱦᱳᱠ, ᱩᱱᱤ ᱫᱚ ᱦᱟᱸᱰᱮ ᱢᱮᱱᱟᱭᱟ, ᱥᱚᱨᱠᱟᱨᱟᱜ ᱦᱟᱛ ᱨᱮᱜᱮ ᱢᱮᱱᱟᱭᱟ ᱱᱤᱛᱚᱝ ᱫᱚ ᱟᱨᱠᱤ, ᱡᱮᱦᱮᱞ ᱟᱠᱟᱫᱮᱭᱟ ᱠᱚ᱾ ᱡᱟᱭᱦᱳᱠ, ᱚᱸᱰᱮ ᱜᱮ ᱢᱮᱱᱟᱭᱟ᱾ ᱛᱚ ᱱᱤᱛᱚᱝ ᱫᱚ ᱩᱱᱤ ᱫᱚ ᱪᱩᱱᱟᱵ ᱨᱮᱫᱚ ᱵᱟᱭ ᱞᱟᱹᱲᱦᱟᱹᱭ ᱫᱟᱲᱮᱭᱟᱜᱼᱟ᱾ ᱛᱚ ᱩᱱᱤ ᱨᱮᱱ ᱡᱮᱴᱟ ᱢᱮᱱᱟᱭᱟ ᱜᱚᱜᱚ ᱡᱚᱱᱟ ᱠᱚᱞᱯᱚᱱᱟ ᱥᱚᱨᱮᱱ, ᱩᱱᱤ ᱜᱮ ᱱᱟᱦᱟᱜ JAM party ᱠᱷᱚᱡ ᱫᱚ ᱱᱟᱦᱟᱜ ᱮ ᱞᱟᱹᱲᱦᱟᱹᱭᱟ᱾ ᱥᱟᱭᱤᱰ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮᱭᱟ, ᱴᱷᱤᱠ ᱜᱮᱭᱟ, ᱱᱚᱣᱟ ᱥᱟᱨ ᱨᱮᱯᱮ ᱧᱮᱞ ᱫᱟᱲᱮᱭᱟᱭ ᱠᱟᱱ ᱜᱮᱭᱟ, JMM party ᱠᱷᱚᱡ ᱠᱚᱞᱯᱚᱱᱟ ᱥᱚᱨᱮᱱ, ᱟᱨ ᱱᱚᱣᱟ ᱥᱟᱨ ᱱᱟᱠᱷᱟ ᱯᱮ ᱧᱮᱞ ᱧᱟᱢᱮ ᱠᱟᱱ ᱜᱮᱭᱟ ᱥᱤᱛᱟ ᱥᱚᱨᱮᱱ, BJP party ᱠᱷᱚᱡ᱾ ᱴᱷᱤᱠ ᱜᱮᱭᱟ ᱜᱟᱛᱮ ᱠᱚ, ᱧᱮᱞ ᱫᱟᱲᱮᱭᱟᱜ ᱠᱟᱱ ᱜᱮᱭᱟ ᱯᱮ ᱟᱨ ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱛᱚ ᱜᱟᱛᱮ ᱠᱚ, ᱩᱱᱟᱹᱜ ᱡᱟᱹᱥᱛᱤ ᱫᱚ ᱵᱟᱹᱧ ᱢᱮᱱᱟ, ᱠᱟᱨᱚᱱ ᱩᱱᱟᱹᱜ ᱜᱟᱱ ᱯᱚᱨᱤᱵᱟᱨ ᱨᱮᱱᱟᱜ ᱡᱮᱴᱟ ᱯᱟᱨᱥᱚᱱᱟᱞ ᱵᱷᱟᱵᱮ ᱫᱚ ᱟᱹᱣᱨᱤᱧ ᱵᱚᱞᱚᱜᱼᱟ ᱱᱤᱛ ᱦᱚᱸ᱾ ᱡᱚᱛᱚ ᱴᱩᱠᱩ ᱤᱧ ᱵᱟᱲᱟᱭ ᱟᱠᱟᱫᱼᱟ, ᱡᱚᱛᱚ ᱴᱩᱠᱩ ᱱᱤᱭᱩᱡᱽ ᱤᱧ ᱧᱟᱢ ᱟᱠᱟᱫᱼᱟ, ᱛᱚᱛᱚ ᱴᱩᱠᱩ ᱤᱧ ᱟᱯᱮ ᱫᱷᱟᱹᱨᱤᱡ ᱥᱮᱴᱮᱨ ᱞᱟᱹᱜᱤᱫ ᱤᱧ ᱪᱮᱥᱴᱟᱭᱟ᱾ ᱛᱚ ᱭᱟᱨ ᱜᱟᱛᱮ ᱠᱚ, ᱱᱚᱣᱟ ᱵᱮᱯᱟᱨ ᱛᱮ, ᱱᱚᱣᱟ ᱵᱷᱤᱰᱤᱭᱳ ᱨᱮᱱᱟᱜ ᱵᱮᱯᱟᱨ ᱛᱮ ᱟᱯᱮᱭᱟᱜ ᱚᱯᱤᱱᱤᱭᱚᱱ ᱪᱮᱫ ᱠᱟᱱᱟ, ᱛᱷᱚᱲᱟ ᱟᱯᱮ ᱯᱮ ᱞᱟᱹᱭᱟ, ᱛᱷᱚᱲᱟ ᱯᱮ ᱞᱟᱹᱭ ᱟᱵᱚᱱᱟ᱾ ᱤᱧ ᱯᱮ ᱠᱚᱢᱮᱱᱴ ᱠᱟᱛᱮ ᱯᱮ ᱵᱟᱲᱟᱭ ᱦᱚᱪᱚᱧᱟ, ᱛᱟᱦᱞᱮ ᱠᱷᱟᱡ ᱜᱤᱧ ᱵᱩᱡᱷᱟᱹᱣ ᱫᱟᱲᱮᱭᱟᱜᱼᱟ ᱡᱮ ᱪᱮᱫ ᱠᱟᱱᱟ ᱵᱟᱝ ᱠᱟᱱᱟ, ᱡᱮ ᱤᱧ ᱥᱟᱹᱨᱤᱧ ᱵᱮᱱᱟᱣ ᱮᱫᱟ ᱵᱷᱤᱰᱤᱭᱳ ᱥᱮ ᱱᱟᱥᱮᱧ ᱵᱮᱱᱟᱣ ᱮᱫᱟ, ᱮᱵᱟᱨ ᱥᱟᱹᱨᱤᱱᱟᱜ ᱤᱧ ᱢᱮᱱᱫᱟ ᱥᱮ ᱮᱲᱮᱧ ᱢᱮᱱᱫᱟ, ᱚᱸᱰᱮ ᱦᱚᱸ ᱵᱩᱡᱷᱟᱹᱜᱼᱟ ᱱᱟ᱾ ᱛᱚ ᱚᱱᱟᱜᱤᱧ ᱢᱮᱱᱫᱟ ᱜᱟᱛᱮ ᱠᱚ, ᱪᱚᱞᱚ ᱛᱟᱦᱞᱮ ᱟᱯᱮᱭᱟᱜ ᱚᱯᱤᱱᱤᱭᱚᱱ ᱠᱚᱢᱮᱱᱴ ᱵᱚᱠᱥ ᱨᱮᱯᱮ ᱞᱟᱹᱭᱟ ᱱᱟᱦᱟᱜ᱾ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱡᱚᱦᱟᱨ᱾